ᱦᱮᱞᱳ ᱜᱟᱛᱮ ᱠᱚ, ᱡᱚᱦᱟᱨ ᱜᱮ᱾ ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱽ ᱤᱭᱩᱴᱩᱵᱽ ᱪᱮᱱᱮᱞ ᱛᱮ᱾ ᱜᱟᱛᱮ ᱠᱚ, ᱛᱮᱦᱮᱧ ᱫᱚ ᱟᱵᱚ ᱢᱤᱫᱴᱮᱡ ᱠᱟᱛᱷᱟ ᱵᱚᱱ ᱜᱟᱞᱢᱟᱨᱟᱣᱟ, ᱡᱟᱦᱟᱸ ᱫᱚ ᱟᱹᱰᱤ ᱵᱮᱥᱴ ᱟᱨ ᱟᱹᱰᱤ ᱱᱟᱯᱟᱭ ᱜᱮᱭᱟ᱾ ᱚᱱᱟ ᱠᱟᱛᱷᱟ ᱫᱚ ᱪᱮᱫ ᱦᱩᱭᱩᱜ ᱠᱟᱱᱟ, ᱫᱷᱮᱭᱟᱱ ᱛᱮ ᱟᱸᱡᱚᱢ ᱛᱟᱵᱚᱱ ᱯᱮ ᱜᱟᱛᱮ᱾ ᱚᱱᱟ ᱫᱚ ᱦᱩᱭᱩᱜ ᱠᱟᱱᱟ ᱟᱯᱱᱟᱨ ᱩᱯᱚᱨ ᱨᱮ ᱢᱤᱫᱴᱮᱡ ᱠᱟᱹᱢᱤ᱾ ᱠᱟᱹᱢᱤ ᱢᱚᱛᱞᱚᱵ ᱟᱯᱱᱟᱨ ᱩᱯᱚᱨ ᱨᱮ ᱢᱤᱫᱴᱮᱡ ᱚᱱᱠᱟᱱ ᱚᱜᱽᱜᱮᱭᱟᱱ ᱪᱤᱡᱽ ᱢᱮᱱᱟᱜᱼᱟ, ᱡᱟᱦᱟᱸ ᱫᱚ ᱟᱵᱚ ᱪᱮᱛᱟᱱ ᱨᱮ ᱟᱹᱰᱤ ᱯᱷᱟᱨᱠ ᱯᱟᱲᱟᱜ ᱠᱟᱱᱟ ᱟᱨ ᱥᱟᱶᱛᱮ ᱟᱵᱚ ᱪᱮᱛᱟᱱ ᱥᱮᱫ ᱵᱟᱵᱚ ᱨᱟᱠᱟᱵ ᱫᱟᱲᱮᱭᱟᱜ ᱠᱟᱱᱟ᱾ ᱚᱱᱟ ᱫᱚ ᱟᱯᱱᱟᱨ ᱩᱯᱚᱨ ᱨᱮᱜᱮ ᱢᱤᱫᱴᱮᱡ ᱠᱟᱹᱢᱤᱭᱟ ᱢᱮᱱᱟᱜᱼᱟ᱾ ᱚᱱᱟ ᱫᱚ ᱟᱵᱚ ᱠᱷᱚᱡᱽ ᱛᱮᱦᱚᱸ ᱵᱟᱵᱚᱱ ᱠᱷᱚᱡᱽ ᱛᱚᱞᱟᱥ ᱮᱫᱟ, ᱟᱨ ᱡᱚᱵᱠᱤ ᱵᱟᱨ ᱵᱟᱨ ᱵᱚᱱ ᱨᱚᱲ ᱫᱟᱲᱮᱭᱟᱜ ᱠᱟᱱᱟ, ᱥᱮ ᱚᱱᱠᱟᱱ ᱥᱤᱪᱩᱭᱮᱥᱚᱱ ᱦᱮᱡ ᱠᱟᱱᱟ ᱟᱹᱰᱤᱜᱟᱱ ᱦᱚᱲᱟᱜ, ᱡᱮ ᱦᱟᱨ ᱴᱟᱭᱤᱢ ᱠᱚ ᱨᱚᱲᱟ, "ᱱᱚᱣᱟ ᱫᱚ ᱵᱟᱝ ᱵᱩᱜᱤ ᱞᱮᱱᱟ, ᱱᱚᱣᱟ ᱫᱚ ᱵᱟᱝ, ᱢᱟᱱᱮ, ᱵᱟᱝ ᱵᱟᱛᱨᱟᱣ ᱞᱮᱱᱟ᱾" ᱢᱟᱱᱮ, ᱟᱯᱱᱟᱨ ᱩᱯᱚᱨ ᱨᱮ ᱵᱟᱝ ᱧᱮᱞ ᱠᱟᱛᱮ ᱠᱷᱟᱹᱞᱤ ᱠᱚ ᱨᱚᱲ ᱨᱚᱲ ᱛᱮᱠᱚ ᱨᱚᱲ ᱜᱤᱰᱤ ᱠᱟᱜᱼᱟ, ᱡᱟᱦᱟᱸ ᱫᱚ ᱱᱚᱣᱟ ᱠᱟᱹᱢᱤ ᱵᱟᱝ ᱦᱩᱭ ᱞᱮᱱᱟ᱾ ᱟᱨ ᱚᱱᱟ ᱫᱚ ᱢᱤᱫᱴᱮᱡ ᱠᱟᱹᱢᱤᱭᱟ ᱠᱟᱱᱟ, ᱟᱯᱱᱟᱨ ᱩᱯᱚᱨ ᱨᱮ ᱠᱟᱹᱢᱤᱭᱟ᱾ ᱡᱮᱨᱚᱠᱚᱢ ᱱᱤᱛᱚᱜ ᱜᱮ ᱟᱜᱟᱨ ᱡᱩᱫᱤ ᱯᱚᱨᱤᱠᱠᱷᱟ ᱨᱮ ᱡᱩᱫᱤᱢ ᱚᱥᱚᱯᱷᱚᱞ ᱞᱮᱱᱠᱷᱟᱱ, ᱭᱟᱱᱤ ᱠᱤ ᱯᱚᱨᱤᱠᱠᱷᱟ ᱨᱮᱢ ᱯᱷᱮᱞ ᱞᱮᱱᱠᱷᱟᱱ, ᱟᱫᱚ ᱟᱢ ᱫᱚ ᱮᱴᱟᱜ ᱮᱢ ᱫᱳᱥᱟ, ᱠᱷᱩᱫ ᱟᱢ ᱫᱚ ᱵᱟᱢ ᱫᱳᱥᱚᱜᱼᱟ ᱡᱮ ᱢᱮᱱᱛᱮ ᱟᱢ ᱩᱯᱚᱨ ᱨᱮ ᱪᱮᱫ ᱵᱷᱩᱞ ᱢᱮᱱᱟᱜᱼᱟ ᱥᱮ ᱪᱮᱫ ᱟᱢᱟᱜ ᱠᱟᱹᱢᱤᱭᱟ ᱢᱮᱱᱟᱜᱼᱟ, ᱚᱱᱟ ᱫᱚ ᱵᱟᱢ ᱢᱮᱱᱟ᱾ ᱢᱟᱱᱮ, ᱫᱟᱹᱲ ᱨᱮᱧ ᱯᱷᱮᱞ ᱮᱱᱟ ᱥᱮ ᱢᱟᱥᱴᱟᱨ ᱵᱟᱠᱚ ᱴᱷᱤᱠᱟ, ᱪᱮᱫ ᱞᱮᱠᱟ ᱪᱚᱠᱚ ᱪᱮᱠ ᱠᱮᱫᱟ, ᱤᱧ ᱴᱷᱤᱠ ᱜᱤᱧ ᱚᱞ ᱮᱫᱟ, ᱡᱚᱵᱠᱤ ᱟᱢ ᱢᱚᱡᱽ ᱮᱢ ᱚᱞ ᱠᱟᱫᱟ, ᱵᱟᱢ ᱚᱞ ᱠᱟᱫᱟ, ᱱᱚᱣᱟ ᱩᱯᱚᱨ ᱨᱮ ᱟᱢ ᱢᱤᱫᱴᱮᱡ ᱠᱟᱹᱢᱤᱭᱟ ᱵᱟᱢ ᱧᱮᱞ ᱮᱫᱟ᱾ ᱟᱢ ᱫᱚ ᱢᱮᱱᱫᱟ ᱮᱠᱫᱚᱢ ᱯᱷᱤᱨᱤ ᱯᱷᱤᱨᱤᱧ ᱯᱟᱲᱦᱟᱜ, ᱢᱟᱱᱮ, ᱯᱷᱤᱨᱤ ᱯᱷᱤᱨᱤ ᱛᱮ, ᱢᱟᱱᱮᱧ ᱯᱟᱥᱚᱜ ᱢᱟ᱾ ᱪᱮᱫ ᱞᱮᱠᱟ ᱟᱹᱣᱲᱤ ᱥᱟᱹᱣᱲᱤᱢ ᱚᱞᱟ ᱟᱨᱮᱢ ᱯᱟᱥᱚᱜᱼᱟ, ᱟᱢ ᱫᱚ ᱤᱱᱟᱹᱢ ᱠᱷᱚᱡᱚᱜ ᱠᱟᱱᱟ, ᱟᱢ ᱫᱚ ᱥᱚᱯᱷᱚᱞᱛᱟᱢ ᱠᱷᱚᱡᱚᱜ ᱠᱟᱱᱟ᱾ ᱢᱮᱱᱠᱷᱟᱱ ᱢᱤᱫᱴᱮᱡ ᱟᱯᱱᱟᱨ ᱩᱯᱚᱨ ᱨᱮ ᱢᱤᱫᱴᱮᱡ ᱡᱟᱦᱟᱸ ᱠᱟᱹᱢᱤᱭᱟ ᱢᱮᱱᱟᱜᱼᱟ, ᱡᱟᱦᱟᱸ ᱫᱚ ᱵᱟᱰᱟᱭ ᱵᱟᱹᱱᱩᱜᱼᱟ, ᱚᱱᱟ ᱫᱚ ᱟᱢ ᱫᱚ ᱵᱟᱢ ᱠᱷᱚᱡᱽ ᱛᱚᱞᱟᱥ ᱮᱫᱟ ᱡᱮ ᱢᱮᱱᱛᱮ ᱤᱧ ᱩᱯᱚᱨ ᱨᱮ ᱪᱮᱫ ᱠᱟᱹᱢᱤᱭᱟ ᱢᱮᱱᱟᱜᱼᱟ᱾ ᱛᱚ ᱚᱱᱠᱟ ᱜᱮ ᱟᱵᱚ ᱪᱮᱛᱟᱱ ᱨᱮ ᱢᱤᱫᱴᱮᱡ ᱟᱹᱰᱤ ᱢᱟᱨᱟᱝ ᱠᱟᱹᱢᱤᱭᱟ ᱛᱟᱦᱮᱱ ᱠᱟᱱᱟ ᱱᱚᱣᱟ ᱠᱚᱜᱮ᱾ ᱟᱨ ᱥᱟᱶᱛᱮ ᱟᱵᱚ ᱩᱯᱚᱨ ᱨᱮ ᱢᱤᱫᱴᱮᱡ ᱠᱟᱹᱢᱤᱭᱟ ᱢᱮᱱᱟᱜᱼᱟ, ᱡᱟᱦᱟᱸ ᱫᱚ ᱚᱱᱟ ᱠᱟᱱᱟ ᱦᱮᱵᱤᱴ᱾ ᱵᱟᱰᱟᱭ ᱠᱮᱫᱟ ᱯᱮ? ᱦᱮᱵᱤᱴ᱾ ᱦᱮᱵᱤᱴ ᱵᱚᱦᱩᱛ ᱵᱟᱹᱲᱤ ᱢᱤᱫᱴᱮᱡ ᱠᱟᱹᱢᱤᱭᱟ ᱢᱮᱱᱟᱜᱼᱟ, ᱟᱵᱚ ᱩᱯᱚᱨ ᱨᱮ ᱢᱤᱫᱴᱮᱡ ᱵᱚᱦᱩᱛ ᱵᱟᱹᱲᱤ ᱠᱟᱹᱢᱤᱭᱟ ᱢᱮᱱᱟᱜᱼᱟ᱾ ᱦᱮᱵᱤᱴ ᱛᱟᱦᱮᱱ ᱠᱷᱟᱱ ᱥᱟᱱᱟᱢᱟᱜ ᱜᱮ ᱱᱟᱯᱟᱭ ᱦᱩᱭᱩᱜᱼᱟ, ᱢᱮᱱᱠᱷᱟᱱ ᱦᱮᱵᱤᱴ ᱡᱩᱫᱤ ᱵᱟᱝ ᱛᱟᱦᱮᱱ ᱠᱷᱟᱱ ᱛᱚ ᱵᱟᱝ ᱦᱩᱭᱩᱜᱼᱟ᱾ ᱟᱜᱟᱨ ᱡᱩᱫᱤ ᱦᱮᱵᱤᱴ ᱢᱮᱱᱟᱜ ᱛᱟᱢ ᱨᱮᱦᱚᱸ, ᱟᱭᱢᱟ ᱦᱚᱲ ᱫᱚ ᱵᱮᱰ ᱦᱮᱵᱤᱴ ᱛᱮ ᱟᱠᱚᱣᱟᱜ ᱦᱮᱵᱤᱴ ᱠᱚ ᱵᱟᱛᱨᱟᱣ ᱠᱟᱫᱟ, ᱡᱚᱵᱠᱤ ᱱᱟᱯᱟᱭ ᱦᱮᱵᱤᱴ ᱦᱳᱱᱟ ᱪᱟᱦᱤᱭᱮ, ᱛᱟᱠᱤ ᱟᱢ ᱞᱟᱦᱟ ᱥᱮᱫ ᱮᱢ ᱨᱟᱠᱟᱵᱚᱜᱼᱟ᱾ ᱟᱨ ᱡᱩᱫᱤ ᱟᱢ ᱪᱮᱛᱟᱱ ᱨᱮ ᱚᱱᱠᱟ ᱜᱮ ᱵᱮᱰ ᱦᱮᱵᱤᱴ ᱛᱟᱦᱮᱱᱟ, ᱛᱚ ᱛᱤᱥ ᱨᱮᱦᱚᱸ ᱟᱢ ᱫᱚ, ᱢᱟᱱᱮ, ᱞᱟᱦᱟ ᱥᱮᱫ ᱫᱚ ᱵᱟᱢ ᱪᱟᱞᱟᱜᱼᱟ᱾ ᱵᱮᱰ ᱦᱮᱵᱤᱴ ᱨᱮᱱᱟᱜ ᱤᱧ ᱠᱟᱛᱷᱟᱭ ᱠᱷᱟᱱ, ᱟᱭᱢᱟ ᱦᱚᱲ ᱜᱟᱞᱟᱛ ᱵᱚᱱ ᱵᱮᱵᱚᱦᱟᱨ ᱛᱟᱦᱮᱱᱟ, ᱜᱟᱞᱟᱛ ᱵᱚᱱ ᱟᱸᱡᱚᱢ ᱛᱟᱦᱮᱱᱟ, ᱜᱟᱞᱟᱛ ᱵᱚᱱ ᱨᱚᱲ ᱛᱟᱦᱮᱱᱟ, ᱜᱟᱞᱟᱛ ᱦᱚᱲ ᱥᱟᱞᱟᱜ ᱵᱚᱱ ᱛᱟᱦᱮᱱᱟ, ᱡᱚᱵᱠᱤ ᱱᱚᱣᱟ ᱫᱚ ᱢᱤᱫᱴᱮᱡ ᱟᱹᱰᱤ ᱠᱷᱟᱱ ᱟᱹᱰᱤ ᱵᱮᱰ ᱦᱮᱵᱤᱴ ᱠᱟᱱᱟ᱾ ᱟᱫᱚ ᱡᱩᱫᱤ ᱟᱢ ᱱᱟᱯᱟᱭ ᱦᱮᱵᱤᱴ ᱮᱢ ᱠᱷᱚᱡᱚᱜ ᱠᱟᱱᱟ, ᱱᱟᱯᱟᱭ, ᱛᱚ ᱟᱢᱟᱜ ᱱᱟᱯᱟᱭ ᱦᱮᱵᱤᱴ ᱨᱮᱱᱟᱜ ᱟᱹᱜᱩᱭ ᱛᱟᱢ᱾ ᱱᱟᱯᱟᱭ ᱦᱮᱵᱤᱴ ᱤᱧ ᱢᱮᱱ ᱞᱮᱠᱷᱟᱡ ᱫᱚ ᱟᱢ ᱨᱮᱜᱩᱞᱟᱨ ᱯᱟᱲᱦᱟᱜ ᱨᱮᱱᱟᱜ ᱦᱮᱵᱤᱴᱚᱜ ᱢᱮ, ᱟᱨ ᱨᱮᱜᱩᱞᱟᱨ ᱮᱠᱥᱟᱨᱥᱟᱭᱤᱡᱽ ᱨᱮᱱᱟᱜ ᱦᱮᱵᱤᱴᱚᱜ ᱢᱮ, ᱟᱨ ᱱᱟᱯᱟᱭ ᱱᱟᱯᱟᱭ ᱡᱟᱦᱟᱸᱭ ᱥᱟᱞᱟᱜ ᱜᱮ ᱨᱚᱲ ᱢᱮ, ᱞᱟᱸᱫᱟᱭ ᱢᱮ, ᱯᱞᱟᱥ ᱟᱢᱟᱜ ᱱᱟᱯᱟᱭ ᱵᱮᱵᱚᱦᱟᱨ ᱫᱚᱦᱚᱭ ᱛᱟᱢ, ᱡᱚᱵᱠᱤ ᱱᱚᱣᱟ ᱠᱚᱫᱚ ᱢᱤᱫᱴᱮᱡ ᱟᱹᱰᱤ ᱠᱷᱟᱱ ᱟᱹᱰᱤ ᱱᱟᱯᱟᱭ ᱦᱮᱵᱤᱴ ᱠᱟᱱᱟ᱾ ᱛᱚ ᱜᱟᱛᱮ ᱠᱚ, ᱛᱮᱦᱮᱧᱟᱜ ᱠᱟᱛᱷᱟ ᱫᱚ ᱱᱤᱭᱟᱹ ᱜᱤᱧ ᱢᱮᱱ ᱠᱮᱫᱟ ᱡᱮ ᱡᱟᱦᱟᱱᱟᱜ ᱜᱮᱢ ᱪᱤᱠᱟᱹᱭ, ᱟᱯᱱᱟᱨ ᱩᱯᱚᱨ ᱨᱮ ᱯᱮᱦᱞᱮ ᱠᱟᱹᱢᱤᱭᱟ ᱧᱮᱞ ᱢᱮ, ᱛᱟᱨ ᱵᱟᱫᱮ ᱟᱢ ᱞᱟᱦᱟ ᱥᱮᱫ ᱵᱟᱲᱦᱟᱜ ᱢᱮ᱾ ᱟᱨ ᱮᱭᱥᱮ ᱛᱮᱭᱥᱮ ᱛᱮ ᱨᱚᱲ ᱜᱤᱰᱤ ᱠᱟᱛᱮ ᱫᱚ ᱵᱟᱝ ᱦᱩᱭᱩᱜᱼᱟ ᱡᱮ ᱢᱮᱱᱛᱮ ᱤᱧᱟᱹᱜ ᱱᱚᱣᱟ ᱵᱟᱝ ᱦᱩᱭ ᱞᱮᱱᱟ, ᱦᱟᱱᱟ ᱵᱟᱝ ᱦᱩᱭ ᱞᱮᱱᱟ᱾ ᱯᱮᱦᱞᱮ ᱟᱢ ᱩᱯᱚᱨ ᱨᱮ ᱪᱮᱫ ᱠᱟᱹᱢᱤᱭᱟ ᱢᱮᱱᱟᱜᱼᱟ, ᱢᱟᱱᱮ ᱟᱢ ᱴᱷᱮᱱ ᱪᱮᱫ ᱜᱮᱭᱟᱱᱛᱟ ᱢᱮᱱᱟᱜᱼᱟ, ᱚᱱᱟ ᱯᱮᱦᱞᱮ ᱛᱩᱞᱟᱹᱭ ᱢᱮ, ᱡᱚᱠᱷᱟᱭ ᱢᱮ, ᱥᱮᱭᱟᱨᱥ ᱢᱮ, ᱛᱟᱨ ᱵᱟᱫᱮ ᱟᱢ ᱞᱟᱦᱟ ᱥᱮᱫ ᱵᱟᱲᱦᱟᱜ ᱢᱮ᱾ ᱛᱚ ᱜᱟᱛᱮ ᱠᱚ, ᱛᱮᱦᱮᱧᱟᱜ ᱠᱟᱛᱷᱟ ᱫᱚ ᱱᱤᱱᱟᱹᱜ ᱦᱟᱹᱵᱤᱡ ᱜᱮ᱾ ᱟᱨ ᱢᱟ ᱛᱚᱵᱮ ᱟᱯᱮᱭᱟᱜ ᱩᱯᱚᱨ ᱨᱮ ᱢᱤᱫᱴᱮᱡ ᱠᱟᱹᱢᱤᱭᱟ ᱥᱮ ᱡᱟᱦᱟᱸ ᱛᱤᱱᱟᱹᱜ ᱜᱮ ᱠᱟᱹᱢᱤᱭᱟ, ᱟᱯᱮ ᱥᱮᱭᱟᱨᱥ ᱯᱮ ᱟᱨ ᱧᱮᱞ ᱛᱟᱯᱮ, ᱩᱥᱠᱮ ᱵᱟᱫ ᱫᱮᱞᱟᱝ ᱞᱟᱦᱟ ᱥᱮᱫ ᱵᱟᱲᱦᱟᱜ ᱛᱟᱵᱚᱱ ᱯᱮ᱾ ᱛᱚ ᱛᱮᱦᱮᱧᱟᱜ ᱫᱚ ᱱᱤᱝᱠᱟ ᱜᱮ, ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱟᱪᱪᱷᱟ, ᱡᱚᱦᱟᱨ᱾